ᱡᱤᱵᱚᱱ ᱢᱩᱪᱟᱹᱫᱚᱜᱼᱟ ᱜᱩᱡᱩᱜ ᱛᱮ, ᱥᱩᱠ ᱢᱩᱪᱟᱹᱫᱚᱜᱼᱟ ᱫᱩᱠ ᱛᱮ, ᱫᱩᱞᱟᱹᱲ ᱢᱩᱪᱟᱹᱫᱚᱜᱼᱟ ᱵᱮᱯᱟᱹᱛᱭᱟᱹᱨ ᱛᱮ, ᱟᱨ ᱥᱟᱹᱜᱟᱹᱭ ᱢᱩᱪᱟᱹᱫᱚᱜᱼᱟ ᱵᱟᱹᱲᱟᱹᱭ ᱛᱮ᱾ ᱯᱟᱡᱚᱠ ᱨᱮᱱᱟᱝ ᱫᱟᱢ 1000 ᱴᱟᱠᱟ, ᱮᱱᱛᱮ ᱨᱮᱦᱚᱸ ᱟᱡᱟᱜ ᱴᱷᱟᱶ ᱫᱚ ᱡᱟᱸᱜᱟ ᱨᱮ, ᱟᱨ ᱴᱤᱠᱞᱤ ᱨᱮᱱᱟᱝ ᱫᱟᱢ 1 ᱴᱟᱠᱟ ᱨᱮᱦᱚᱸ ᱟᱡᱟᱜ ᱴᱷᱟᱶ ᱫᱚ ᱢᱚᱞᱚᱝ ᱨᱮ᱾ ᱱᱟᱜᱟᱢ ᱥᱟᱹᱠᱷᱤ ᱢᱮᱱᱟᱭᱟ, ᱵᱩᱞᱩᱝ ᱛᱤᱥ ᱦᱚᱸ ᱵᱟᱝ ᱠᱚ ᱛᱤᱡᱩᱭᱟ, ᱢᱮᱱᱠᱷᱟᱱ ᱦᱮᱲᱮᱢᱟᱜ ᱢᱟ ᱡᱟᱣ ᱜᱮᱠᱚ ᱛᱤᱡᱩᱭᱟ, ᱢᱩᱡ ᱦᱚᱸ ᱵᱟᱠᱚ ᱵᱟᱹᱜᱤᱭᱟᱜᱼᱟ᱾ ᱠᱮᱱᱰᱮᱞ ᱡᱩᱞ ᱠᱟᱛᱮ ᱜᱚᱡ ᱦᱚᱲ ᱠᱚ ᱩᱭᱦᱟᱹᱨ ᱫᱤᱥᱟᱹ ᱠᱚᱣᱟ ᱟᱨ ᱠᱮᱱᱰᱮᱞ ᱤᱬᱤᱡ ᱠᱟᱛᱮ ᱡᱟᱱᱟᱢ ᱢᱟᱦᱟ ᱠᱚ ᱢᱟᱱᱟᱣᱟ᱾ ᱱᱚᱣᱟ ᱫᱚ ᱚᱠᱟ ᱞᱮᱠᱟᱱ ᱪᱟᱹᱞᱤ? ᱦᱚᱲ ᱢᱟ ᱥᱚᱡᱷᱮ ᱦᱚᱨ ᱛᱮ ᱵᱟᱝ ᱥᱮᱱᱚᱜ ᱥᱟᱱᱟ ᱠᱚᱣᱟ ᱟᱨ ᱟᱹᱪᱩᱨ ᱦᱚᱨ ᱛᱮᱢᱟ ᱟᱭᱢᱟ ᱦᱚᱲ ᱠᱚ ᱥᱮᱱᱚᱜᱼᱟ᱾ ᱯᱟᱹᱨᱣᱟᱹ ᱟᱹᱠᱷᱨᱤᱧᱤᱡ ᱫᱚ ᱚᱠᱚᱭ ᱴᱷᱮᱱ ᱥᱮᱱᱚᱜ ᱵᱟᱭ ᱦᱩᱭ ᱟᱭᱟ, ᱢᱮᱱᱠᱷᱟᱱ ᱛᱚᱣᱟ ᱟᱹᱠᱷᱨᱤᱧᱤᱡ ᱫᱚ ᱫᱩᱣᱟᱹᱨ ᱫᱩᱣᱟᱹᱨ ᱥᱮᱱᱚᱜ ᱦᱩᱭ ᱟᱭ ᱠᱟᱱᱟ᱾ ᱦᱚᱲ ᱢᱟ ᱛᱚᱣᱟ ᱟᱹᱠᱷᱨᱤᱧᱤᱡ ᱡᱟᱣ ᱜᱮᱠᱚ ᱠᱩᱞᱤᱭᱮᱭᱟ, "ᱛᱚᱣᱟ ᱨᱮ ᱫᱟᱜ ᱵᱟᱢ ᱢᱮᱥᱟᱭᱮᱫᱼᱟ ᱛᱚ?" ᱢᱮᱱᱠᱷᱟᱱ ᱩᱱᱠᱩ ᱜᱮ ᱯᱟᱹᱨᱣᱟᱹ ᱨᱮ ᱫᱟᱜ ᱢᱮᱥᱟ ᱠᱟᱛᱮ ᱠᱚ ᱧᱩᱭᱟ᱾ ᱟᱹᱰᱤ ᱦᱟᱦᱟᱲᱟ ᱜᱮ ᱢᱟᱱᱣᱟ ᱫᱚ, ᱰᱟᱹᱝᱨᱤᱢ ᱢᱮᱛᱟᱭ ᱠᱷᱟᱱᱮ ᱨᱟᱹᱜᱤᱜᱼᱟ ᱟᱨ ᱪᱮᱴᱨᱟ ᱦᱚᱯᱚᱱᱮᱢ ᱢᱮᱛᱟᱭ ᱠᱷᱟᱱᱮ ᱦᱩᱞᱟᱹᱥᱚᱜᱼᱟ᱾ ᱢᱮᱱᱠᱷᱟᱱ ᱱᱩᱠᱤᱱ ᱢᱟ ᱵᱟᱱᱟᱨ ᱜᱮ ᱡᱟᱱᱣᱟᱨ ᱠᱟᱱᱟ ᱠᱤᱱ᱾ ᱥᱟᱹᱜᱟᱹᱭ ᱫᱚ ᱠᱮᱱᱰᱮᱞ ᱞᱮᱠᱟ ᱟᱞᱚᱢ ᱥᱟᱡᱟᱣᱟ, ᱡᱮᱢᱚᱱ ᱡᱟᱦᱟᱸᱭ ᱜᱮ ᱥᱮᱸᱜᱮᱞᱟᱜ ᱠᱷᱟᱱ ᱞᱚ ᱪᱟᱵᱟᱜᱼᱟ᱾ ᱢᱮᱱᱠᱷᱟᱱ ᱥᱟᱹᱨᱤ ᱥᱟᱹᱜᱟᱹᱭ ᱫᱚ ᱤᱴᱟᱹ ᱞᱮᱠᱟ ᱦᱩᱭᱩᱜ ᱡᱟᱹᱨᱩᱲᱟ, ᱡᱮᱢᱚᱱ ᱡᱟᱦᱟᱸᱭ ᱜᱮ ᱥᱮᱸᱜᱮᱞᱟᱜ ᱠᱷᱟᱱ ᱚᱱᱟ ᱫᱚ ᱟᱨᱛᱮᱫ ᱠᱮᱴᱮᱡᱚᱜᱼᱟ, ᱟᱨᱛᱮᱫ ᱠᱟᱡᱟᱠᱚᱜᱼᱟ᱾ ᱪᱮᱬᱮ ᱛᱤᱥ ᱦᱚᱸ ᱰᱟᱹᱨ ᱠᱷᱚᱱ ᱫᱚ ᱧᱩᱨᱩᱜ ᱨᱮᱱᱟᱝ ᱵᱟᱭ ᱵᱚᱛᱚᱨᱚᱜᱼᱟ, ᱪᱮᱫᱟᱜ ᱡᱮ ᱟᱡᱟᱜ ᱯᱟᱹᱛᱭᱟᱹᱣ ᱰᱟᱹᱨ ᱨᱮᱫᱚ ᱵᱟᱝ, ᱟᱡᱟᱜ ᱯᱷᱟᱹᱠᱬᱟᱹᱜ ᱨᱮ ᱢᱮᱱᱟᱜᱼᱟ᱾ ᱚᱱᱠᱟᱜᱮ ᱡᱤᱵᱚᱱ ᱨᱮᱱᱟᱝ ᱛᱟᱲᱟᱢ ᱰᱟᱦᱟᱨ ᱨᱮ ᱟᱯᱱᱟᱨ ᱪᱮᱛᱟᱱ ᱨᱮ ᱯᱟᱹᱛᱭᱟᱹᱣ ᱫᱚᱦᱚᱭ ᱢᱮ, ᱮᱴᱟᱜ ᱦᱚᱲ ᱠᱚ ᱪᱮᱛᱟᱱ ᱨᱮᱫᱚ ᱵᱟᱝ᱾ ᱯᱟᱹᱛᱭᱟᱹᱣ ᱨᱟᱹᱯᱩᱫ ᱫᱚ ᱵᱟᱝ, ᱡᱚᱲᱟᱣ ᱪᱮᱫᱚᱜ ᱢᱮ᱾ ᱠᱟᱛᱷᱟ ᱜᱚᱜ ᱫᱚᱦᱚ ᱫᱚ ᱵᱟᱝ, ᱠᱟᱛᱷᱟ ᱨᱮ ᱠᱟᱹᱢᱤ ᱯᱩᱨᱟᱹᱣ ᱪᱮᱫᱚᱜ ᱢᱮ᱾ ᱚᱠᱚᱭᱟᱜ ᱡᱤᱵᱚᱱ ᱨᱮ ᱵᱤᱨ ᱵᱟᱣ ᱫᱚ ᱵᱟᱝ, ᱢᱟᱨᱥᱟᱞ ᱠᱟᱛᱮ ᱟᱨᱥᱟᱞᱟᱭ ᱢᱮ᱾ ᱮᱲᱮ ᱛᱮᱫᱚ ᱵᱟᱝ, ᱥᱟᱹᱨᱤᱭᱟᱜ ᱛᱮ ᱡᱤᱵᱚᱱ ᱡᱩᱛ ᱡᱚᱝ ᱢᱮ᱾ ᱫᱟᱲᱮᱭᱟᱱᱤᱡ ᱩᱱᱤ ᱦᱚᱲ ᱫᱚ ᱵᱟᱝ ᱠᱟᱱᱟᱭ ᱡᱟᱦᱟᱸᱭ ᱛᱟᱯᱟᱢ ᱦᱮᱯᱨᱟᱣ ᱨᱮ ᱡᱤᱛᱠᱟᱹᱨᱚᱜ ᱠᱟᱱ᱾ ᱫᱟᱲᱮ ᱦᱚᱲ ᱫᱚ ᱩᱱᱤ ᱜᱮ ᱡᱟᱦᱟᱸᱭ ᱱᱤᱡᱮᱨᱟᱜ ᱮᱫᱨᱮ ᱠᱚᱵᱚᱡ ᱫᱟᱲᱮᱭᱟᱜ ᱠᱟᱱ᱾ ᱡᱚᱛᱚ ᱜᱮᱠᱚ ᱢᱮᱱᱟ ᱫᱷᱟᱹᱨᱛᱤ ᱵᱚᱫᱚᱞ ᱟᱠᱟᱱᱟ, ᱛᱚᱵᱮ ᱚᱠᱟᱴᱟᱜ ᱵᱚᱫᱚᱞ ᱟᱠᱟᱱᱟ ᱫᱷᱟᱹᱨᱛᱤ ᱨᱮ? ᱫᱟᱨᱮ ᱢᱟ ᱞᱟᱦᱟ ᱛᱮᱦᱚᱸ ᱡᱷᱩᱯᱩᱛᱩᱲᱩ ᱡᱷᱩᱲ ᱜᱮ, ᱡᱚ ᱵᱟᱦᱟ ᱛᱮ ᱥᱟᱡᱟᱣ ᱜᱮ, ᱟᱨ ᱱᱤᱛᱚᱜ ᱦᱚᱸ ᱚᱱᱠᱟ ᱜᱮ᱾ ᱫᱚᱨᱭᱟ ᱫᱟᱜ ᱦᱚᱸ ᱞᱟᱦᱟ ᱨᱮ ᱨᱟᱦᱟᱢ ᱜᱮ ᱛᱟᱦᱮᱸ ᱠᱟᱱᱟ, ᱟᱨ ᱱᱤᱛᱚᱜ ᱦᱚᱸ ᱨᱟᱦᱟᱢ ᱜᱮ᱾ ᱥᱤᱧ ᱪᱟᱸᱫᱚ ᱯᱩᱨᱩᱵ ᱥᱮᱫ ᱨᱮ ᱨᱟᱠᱟᱵ ᱠᱟᱛᱮ ᱯᱚᱥᱪᱤᱢ ᱥᱮᱫ ᱨᱮ ᱦᱟᱹᱥᱩᱨᱚᱜ ᱠᱟᱱ ᱛᱟᱦᱮᱸ ᱠᱟᱱᱟ ᱞᱟᱦᱟᱨᱮ, ᱟᱨ ᱱᱤᱛᱚᱜ ᱦᱚᱸ ᱚᱱᱠᱟ ᱜᱮ᱾ ᱟᱥᱚᱞ ᱛᱮ ᱫᱷᱟᱹᱨᱛᱤ ᱫᱚ ᱵᱟᱝ ᱵᱚᱫᱚᱞ ᱟᱠᱟᱱᱟ, ᱵᱚᱫᱚᱞ ᱟᱠᱟᱱᱟ ᱢᱟᱱᱣᱟ ᱟᱨ ᱟᱡᱟᱜ ᱩᱭᱦᱟᱹᱨ᱾ ᱵᱚᱫᱚᱞ ᱟᱠᱟᱱᱟ ᱠᱚᱱᱴᱮᱱᱴ, ᱢᱮᱱᱠᱷᱟᱱ ᱫᱷᱟᱹᱨᱛᱤ ᱫᱚ ᱵᱟᱝ᱾ ᱞᱟᱦᱟᱨᱮ ᱢᱟᱱᱣᱟ ᱮᱲᱮ ᱨᱚᱲ ᱞᱟᱹᱜᱤᱫ ᱛᱮᱠᱚ ᱵᱚᱛᱚᱨᱚᱜ ᱠᱟᱱ ᱛᱟᱦᱮᱸᱫ, ᱠᱟᱹᱭ ᱦᱩᱭᱩᱜᱼᱟ ᱢᱮᱱᱛᱮ, ᱟᱨ ᱱᱤᱛᱚᱜ ᱫᱚ ᱥᱟᱹᱨᱤ ᱨᱚᱲ ᱞᱟᱹᱜᱤᱫ ᱠᱚ ᱵᱚᱛᱚᱨᱚᱜ ᱠᱟᱱᱟ, ᱵᱤᱯᱚᱫ ᱨᱮᱠᱚ ᱧᱩᱨᱩᱜᱼᱟ ᱢᱮᱱᱛᱮ᱾ ᱡᱟᱦᱟᱸᱭ ᱦᱚᱲ ᱫᱟᱜ ᱛᱮ ᱞᱚᱦᱚᱫᱚᱜ ᱠᱟᱱ, ᱩᱱᱤ ᱫᱚ ᱠᱤᱪᱨᱤᱡ ᱮ ᱵᱚᱫᱚᱞᱟ, ᱟᱨ ᱡᱟᱦᱟᱸᱭ ᱩᱫᱽᱜᱟᱹᱨ ᱛᱮ ᱞᱚᱦᱚᱫᱚᱜ ᱠᱟᱱ, ᱩᱱᱤ ᱫᱚ ᱞᱤᱠᱷᱚᱱ ᱮ ᱵᱚᱫᱚᱞᱟ, ᱟᱨ ᱡᱟᱦᱟᱸᱭ ᱢᱟᱭᱟᱢ ᱛᱮ ᱞᱚᱦᱚᱫᱚᱜ ᱠᱟᱱ, ᱩᱱᱤ ᱫᱚ ᱱᱟᱜᱟᱢ ᱦᱚᱸ ᱵᱚᱫᱚᱞ ᱫᱟᱲᱮᱭᱟᱜᱼᱟ᱾ ᱵᱩᱞᱩᱝ ᱵᱟᱝᱠᱷᱟᱱ ᱩᱛᱩ ᱥᱤᱵᱤᱞ ᱜᱮ ᱵᱟᱝ ᱵᱩᱡᱷᱟᱹᱜᱼᱟ᱾ ᱚᱱᱠᱟ ᱞᱮᱠᱟ ᱫᱩᱠ ᱵᱟᱝ ᱛᱟᱦᱮᱱ ᱠᱷᱟᱱ ᱡᱤᱵᱚᱱ ᱨᱮᱱᱟᱝ ᱥᱩᱠ ᱦᱚᱸ ᱵᱟᱝ ᱟᱹᱭᱠᱟᱹᱜᱼᱟ᱾ ᱡᱤᱣᱤ ᱠᱷᱚᱱ ᱛᱮ ᱵᱟᱹᱲᱛᱤ ᱚᱠᱚᱭᱮᱢ ᱫᱩᱞᱟᱹᱲᱮ ᱠᱟᱱ ᱠᱷᱟᱡ, ᱦᱟᱞᱟ ᱨᱩᱣᱟᱹᱲ ᱫᱚ ᱢᱮᱫ ᱯᱮᱨᱮᱡ ᱢᱮᱫ ᱫᱟᱜ ᱪᱷᱟᱲᱟ ᱟᱨ ᱪᱮᱫ ᱦᱚᱸ ᱵᱟᱢ ᱧᱟᱢ ᱫᱟᱲᱮᱭᱟᱜᱼᱟ᱾ ᱱᱚᱣᱟ ᱠᱚ ᱠᱟᱛᱷᱟ ᱛᱮ ᱡᱩᱫᱤ ᱟᱯᱮᱭᱟᱜ ᱢᱚᱱᱮ ᱱᱟᱥᱮ ᱦᱚᱸ ᱛᱟᱨᱠᱚ ᱟᱠᱟᱱ, ᱮᱱᱠᱷᱟᱱ ᱞᱟᱭᱤᱠ, ᱠᱚᱢᱮᱱᱴ ᱥᱟᱶ ᱥᱮᱭᱟᱨ ᱠᱟᱛᱮ ᱟᱯᱮᱨᱤᱱ ᱜᱟᱛᱮ ᱯᱮᱲᱟ ᱠᱚ ᱧᱮᱞ ᱨᱮᱱᱟᱝ ᱫᱟᱣ ᱛᱮᱭᱟᱨ ᱟᱠᱚ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱵᱮᱞ ᱵᱚᱴᱚᱢ ᱡᱚᱴᱮᱫ ᱛᱟᱨᱟᱭ ᱯᱮ, ᱡᱮᱢᱚᱱ ᱱᱟᱣᱟ ᱵᱷᱤᱰᱤᱭᱳ ᱨᱮᱱᱟᱝ ᱱᱳᱴᱤᱯᱷᱤᱠᱮᱥᱚᱱ ᱞᱟᱦᱟ ᱛᱮᱯᱮ ᱧᱟᱢ᱾ ᱛᱟᱺᱜᱤ ᱛᱟᱲᱟᱜ ᱨᱮ ᱛᱟᱦᱮᱱ ᱯᱮ, ᱟᱨ ᱠᱤᱪᱷᱩ ᱵᱷᱟᱜᱮ ᱠᱟᱛᱷᱟ ᱥᱟᱶᱛᱮ ᱵᱚᱱ ᱧᱟᱯᱟᱢᱟ ᱟᱨ ᱢᱤᱫ ᱱᱟᱣᱟ ᱵᱷᱤᱰᱤᱭᱳ ᱨᱮ᱾ ᱡᱚᱦᱟᱨ ᱜᱮ᱾